ᱥᱟᱱᱟᱢ ᱠᱚ ᱥᱟᱹᱜᱩᱱ ᱫᱟᱨᱟᱢ SRB blog YouTube channel ᱨᱮ᱾ ᱛᱚ ᱡᱮᱭᱥᱟ ᱠᱤ ᱜᱟᱭᱤᱥ, ᱟᱯᱮ ᱯᱮ ᱵᱟᱲᱟᱭᱮᱫᱟ, ᱤᱧ ᱞᱟᱹᱭᱮᱫ ᱯᱮ ᱛᱟᱦᱮᱱᱟ ᱠᱤ ᱥᱚᱢᱚᱭ ᱧᱟᱢᱟ ᱛᱚ ᱟᱞᱮᱭᱟᱜ ᱵᱟᱲᱜᱮ ᱨᱮᱭᱟᱜ ᱯᱩᱨᱟᱹ ᱵᱷᱤᱭᱩᱧ ᱩᱫᱩᱜ ᱟᱯᱮᱭᱟ ᱟᱨ ᱪᱮᱫ ᱠᱚᱧ ᱨᱚᱦᱚᱭ ᱠᱟᱫᱟ ᱚᱱᱟ ᱠᱚᱦᱚᱸᱧ ᱩᱫᱩᱜ ᱟᱯᱮᱭᱟ᱾ ᱛᱚ ᱛᱮᱦᱮᱧ ᱨᱮᱭᱟᱜ ᱵᱞᱚᱜ ᱫᱚ ᱵᱟᱲᱜᱮ ᱨᱮᱭᱟᱜ ᱡᱟᱣ ᱠᱟᱹᱫᱟᱹᱧ ᱚᱱᱟ ᱠᱚ ᱧᱮᱞ ᱛᱟᱵᱚᱱ ᱯᱮ᱾ ᱟᱨ ᱥᱚᱢᱚᱭ ᱧᱟᱢᱚᱜ ᱠᱷᱟᱡ ᱫᱚ ᱟᱞᱮᱭᱟᱜ ᱠᱟᱹᱴᱤᱡ ᱢᱟᱨᱟᱝ ᱰᱮᱢ ᱢᱮᱱᱟᱜ ᱠᱟᱫᱟ, ᱚᱱᱛᱮᱧ ᱤᱫᱤ ᱯᱮᱭᱟ, ᱡᱚ ᱵᱚᱦᱩᱛ ᱦᱤ ᱠᱷᱩᱵᱥᱩᱨᱚᱛ ᱥᱟ ᱡᱟᱭᱜᱟ ᱢᱮᱱᱟᱜ ᱠᱟᱫᱟ ᱚᱨ ᱵᱚᱦᱩᱛ ᱦᱤ ᱟᱪᱪᱷᱟ ᱚᱨ ᱠᱷᱩᱵᱥᱩᱨᱚᱛ ᱥᱤᱱ ᱢᱮᱱᱟᱜ ᱠᱟᱫᱟ᱾ ᱛᱚ ᱡᱮᱭᱥᱮ ᱠᱤ ᱱᱤᱛᱚᱜ ᱯᱮ ᱧᱮᱞᱤᱧ ᱠᱟᱱᱟ, ᱱᱚᱣᱟ ᱫᱚ ᱵᱟᱲᱜᱮ ᱨᱮᱭᱟᱜ ᱜᱮ ᱵᱷᱤᱭᱩ ᱠᱟᱱ ᱛᱤᱧᱟ ᱟᱨ ᱥᱩᱨ ᱠᱟᱛᱮᱧ ᱩᱫᱩᱜ ᱟᱯᱮ ᱠᱟᱱᱟ᱾ ᱡᱮᱭᱥᱮ ᱱᱚᱣᱟ ᱯᱮ ᱧᱮᱞ ᱮᱫᱟ, ᱱᱚᱣᱟ ᱫᱚ ᱟᱱᱟᱨ ᱫᱟᱨᱮ ᱨᱮᱭᱟᱜ ᱡᱚ ᱠᱟᱱᱟ ᱟᱨ ᱟᱱᱟᱨ ᱫᱟᱨᱮ ᱠᱟᱱᱟ᱾ ᱵᱮᱠ ᱠᱮᱢᱮᱨᱟ ᱤᱧ ᱩᱫᱩᱜ ᱟᱯᱮ ᱠᱟᱱᱟ, ᱱᱚᱣᱟ ᱧᱮᱞ ᱫᱟᱯᱮ, ᱱᱚᱣᱟ ᱫᱚ ᱡᱚ ᱠᱟᱱᱟ, ᱟᱱᱟᱨ ᱨᱮᱭᱟᱜ ᱡᱚ ᱠᱟᱱᱟ ᱱᱚᱣᱟᱴᱟᱜ᱾ ᱛᱚ ᱵᱚᱭᱦᱟ ᱠᱚ, ᱟᱱᱟᱨ ᱫᱟᱨᱮ ᱛᱚᱯᱮ ᱧᱮᱞ ᱠᱮᱫᱟ᱾ ᱟᱨ ᱱᱚᱣᱟ ᱡᱮ ᱧᱮᱞ ᱫᱟᱯᱮ, ᱱᱚᱣᱟ ᱫᱚ ᱴᱤᱯᱟᱹ ᱫᱟᱨᱮ ᱠᱟᱱᱟ᱾ ᱡᱚ ᱫᱚ ᱱᱚᱣᱟ ᱫᱚ ᱵᱟᱹᱱᱩᱜᱼᱟ, ᱱᱚᱣᱟ ᱨᱮ ᱡᱚ ᱫᱚ᱾ ᱛᱚ ᱟᱨᱦᱚᱸ ᱢᱤᱫᱴᱮᱱ ᱢᱮᱱᱟᱜ ᱠᱟᱫᱟ, ᱱᱚᱜᱼᱚᱭ ᱞᱟᱝ, ᱱᱚᱣᱟ ᱫᱚ ᱱᱮᱢᱵᱩ ᱫᱟᱨᱮ ᱠᱟᱱᱟ᱾ ᱱᱚᱣᱟ ᱦᱚᱸ ᱫᱷᱤᱨᱮ ᱫᱷᱤᱨᱮ ᱦᱟᱨᱟᱜ ᱠᱟᱱᱟ᱾ ᱱᱚᱣᱟ ᱫᱚ ᱤᱧ ᱜᱤᱧ ᱨᱚᱦᱚᱭ ᱠᱟᱫᱟ, ᱟᱨ ᱟᱱᱟᱨ ᱡᱚ ᱡᱟᱦᱟᱸ ᱯᱮ ᱧᱮᱞ ᱮᱫᱟ, ᱚᱱᱟ ᱦᱚᱸ ᱤᱧ ᱜᱤᱧ ᱨᱚᱦᱚᱭ ᱠᱟᱫᱟ᱾ ᱴᱤᱯᱟᱹ ᱡᱚ ᱟᱨ ᱱᱮᱢᱵᱩ ᱡᱚ ᱦᱚᱸᱢ ᱧᱮᱞ ᱠᱮᱜᱼᱟ᱾ ᱟᱨ ᱱᱤᱛᱚᱜ ᱫᱚ ᱢᱮᱱᱟᱜ ᱠᱟᱫᱟ, ᱱᱚᱜᱼᱚᱭ ᱞᱟᱝ, ᱱᱚᱣᱟ ᱫᱚ ᱠᱟᱱᱟ ᱢᱟᱹᱨᱤᱪ ᱡᱚ᱾ ᱱᱚᱜᱼᱚᱭ ᱞᱟᱝ, ᱱᱚᱣᱟ ᱫᱚ ᱵᱟᱵᱟᱭ ᱨᱚᱦᱚᱭ ᱠᱟᱫᱟ ᱱᱚᱣᱟ ᱫᱚ᱾ ᱟᱨᱦᱚᱸ ᱢᱮᱱᱟᱜ ᱠᱟᱫᱟ, ᱱᱚᱜᱼᱚᱭ ᱞᱟᱝ, ᱯᱮᱭᱟ ᱢᱮᱱᱟᱜ ᱠᱟᱫᱟ᱾ ᱟᱨ ᱢᱤᱫᱴᱮᱱ ᱱᱚᱜᱼᱚᱭ, ᱟᱨ ᱢᱤᱫᱴᱮᱱ ᱦᱩᱰᱤᱧ ᱦᱩᱰᱤᱧ ᱢᱮᱱᱟᱜ ᱠᱟᱫᱟ, ᱱᱚᱜᱼᱚᱭ ᱞᱟᱝ ᱢᱤᱫᱴᱮᱱ᱾ ᱢᱟᱹᱨᱤᱪ ᱡᱚ ᱦᱚᱸᱯᱮ ᱧᱮᱞ ᱠᱮᱫᱟ, ᱟᱨ ᱱᱤᱛᱚᱜ ᱫᱚᱧ ᱤᱫᱤᱭᱮᱫ ᱯᱮᱭᱟ ᱟᱯᱮ ᱵᱮᱸᱜᱟᱲ ᱡᱚ ᱥᱮᱫ᱾ ᱱᱚᱜᱼᱚᱭ ᱞᱟᱝ, ᱱᱚᱣᱟ ᱫᱚ ᱵᱮᱸᱜᱟᱲ ᱡᱚ ᱠᱟᱱᱟ, ᱟᱨ ᱡᱚ ᱫᱚ ᱵᱟᱹᱱᱩᱜ ᱠᱟᱫᱟ, ᱱᱚᱣᱟ ᱫᱚ ᱯᱚᱦᱟ ᱜᱮ ᱠᱟᱱᱟ᱾ ᱠᱤᱪᱷᱩ ᱜᱟᱱ ᱞᱮ ᱤᱭᱟᱹᱣ ᱠᱟᱫᱟ, ᱰᱷᱮᱨ ᱫᱚ ᱵᱟᱞᱮ ᱤᱭᱟᱹᱣ ᱠᱟᱫᱟ, ᱤᱭᱟᱹ ᱞᱮᱫᱟᱞᱮ ᱛᱚ ᱜᱚᱡ ᱮᱱᱟ ᱟᱫᱷᱟ ᱫᱚ᱾ ᱱᱚᱣᱟ ᱦᱚᱸ ᱵᱟᱵᱟᱭ ᱨᱚᱦᱚᱭ ᱠᱟᱫᱟ᱾ ᱠᱮᱫᱟ ᱠᱚ, ᱵᱮᱸᱜᱟᱲ ᱯᱚᱦᱟ ᱠᱚᱦᱚᱸ ᱵᱚ ᱧᱮᱞ ᱠᱮᱫᱟ᱾ ᱱᱤᱛᱚᱜ ᱫᱚ ᱟᱨᱦᱚᱸ ᱮᱴᱟᱜ ᱠᱚ ᱥᱚᱵᱽᱡᱤ ᱢᱮᱱᱟᱜ ᱠᱟᱫᱟ, ᱚᱱᱟ ᱥᱚᱵᱽᱡᱤ ᱠᱚᱦᱚᱸ ᱵᱚ ᱛᱷᱚᱲᱟ ᱜᱟᱱ ᱵᱚ ᱧᱮᱞᱟ᱾ ᱡᱮᱭᱥᱮ ᱱᱚᱣᱟ ᱴᱷᱮᱱ ᱢᱮᱱᱟᱜ ᱠᱟᱫᱟ ᱵᱷᱤᱱᱰᱤ ᱫᱟᱨᱮ ᱢᱮᱱᱟᱜ ᱠᱟᱫᱟ, ᱟᱨ ᱱᱚᱣᱟ ᱵᱷᱤᱱᱰᱤ ᱨᱮ ᱡᱚ ᱦᱚᱸ ᱢᱮᱱᱟᱜ ᱠᱟᱫᱟ᱾ ᱡᱮᱭᱥᱮ ᱧᱮᱞ ᱫᱟᱲᱮᱭᱟᱜᱼᱟ ᱯᱮ, ᱵᱷᱤᱱᱰᱤ ᱡᱚ ᱦᱚᱸ ᱢᱮᱱᱟᱜ ᱠᱟᱫᱟ, ᱟᱨᱦᱚᱸ ᱦᱟᱱᱛᱮ ᱦᱚᱸ ᱢᱮᱱᱟᱜ ᱠᱟᱫᱟ, ᱦᱟᱱᱛᱮ ᱞᱟᱹᱣᱟᱹ ᱦᱚᱸ ᱱᱚᱛᱮ ᱨᱮ ᱢᱮᱱᱟᱜ ᱠᱟᱫᱟ᱾ ᱤᱧ ᱩᱫᱩᱜ ᱟᱯᱮᱭᱟ ᱵᱷᱤᱱᱰᱤ ᱡᱚ ᱧᱮᱞ ᱠᱟᱛᱮ, ᱩᱥᱠᱮ ᱞᱟᱹᱣᱟᱹ ᱫᱟᱨᱮ ᱥᱮᱫ ᱵᱚ ᱪᱟᱞᱟᱜᱼᱟ᱾ ᱛᱚᱵᱮ ᱵᱚᱭᱦᱟ, ᱵᱷᱤᱱᱰᱤ ᱡᱚ ᱦᱚᱸ ᱵᱚ ᱧᱮᱞ ᱠᱮᱫᱟ, ᱟᱨ ᱱᱤᱛᱚᱜ ᱫᱚ ᱟᱨ ᱢᱤᱫᱴᱮᱡ ᱡᱚ ᱢᱮᱱᱟᱜ ᱠᱟᱫᱟ᱾ ᱱᱚᱛᱮ ᱢᱮᱱᱟᱜ ᱠᱟᱫᱟ ᱰᱟᱝ ᱵᱚᱫᱤ ᱢᱮᱱᱟᱜ ᱠᱟᱫᱟ, ᱟᱨ ᱱᱚᱛᱮ ᱢᱮᱱᱟᱜ ᱠᱟᱫᱟ ᱠᱷᱤᱨᱟ ᱢᱮᱱᱟᱜ ᱠᱟᱫᱟ᱾ ᱱᱚᱜᱼᱚᱭ ᱞᱟᱝ ᱠᱷᱤᱨᱟ ᱡᱚ ᱦᱚᱸ ᱢᱮᱱᱟᱜ ᱜᱮᱭᱟ᱾ ᱟᱨᱦᱚᱸ ᱵᱷᱤᱛᱨᱤ ᱥᱮᱫ ᱢᱮᱱᱟᱜ ᱟᱠᱟᱫ ᱛᱟᱢᱟ ᱡᱷᱤᱸᱜᱟ ᱫᱟᱨᱮ ᱦᱚᱸ ᱢᱮᱱᱟᱜ ᱟᱠᱟᱫᱟ᱾ ᱛᱚ ᱫᱮᱞᱟ ᱵᱚ ᱵᱷᱤᱛᱨᱤ ᱥᱮᱫ ᱵᱚ ᱧᱮᱞᱟ᱾ ᱛᱚ ᱵᱚᱭᱦᱟ ᱠᱚ, ᱧᱮᱞ ᱫᱟᱯᱮ ᱫᱚᱢᱮ ᱜᱟᱡᱟᱲ ᱠᱟᱱᱟ, ᱟᱨ ᱜᱟᱡᱟᱲ, ᱯᱩᱨᱟᱹ ᱜᱟᱡᱟᱲ ᱵᱷᱤᱛᱨᱤ ᱨᱮ ᱢᱮᱱᱟᱭ ᱠᱟᱫᱤᱧᱟ᱾ ᱟᱨ ᱱᱚᱣᱟ ᱡᱮ ᱱᱚᱛᱮ ᱡᱟᱯᱮ ᱧᱮᱞ ᱫᱟ, ᱱᱚᱣᱟ ᱫᱚ ᱡᱷᱤᱸᱜᱟᱹ ᱨᱮᱭᱟᱜ ᱱᱟᱹᱲᱤ ᱠᱟᱱᱟ᱾ ᱡᱷᱤᱸᱜᱟᱹ ᱡᱚ ᱫᱚ ᱢᱤᱫ ᱠᱟᱹᱴᱤᱡ ᱢᱮᱱᱟᱜ ᱠᱟᱫᱟ, ᱢᱚᱱᱥᱟ ᱯᱩᱡᱟ ᱨᱮᱠᱚ ᱜᱚᱜ ᱠᱟᱛᱮ ᱠᱚ ᱤᱫᱤ ᱠᱮᱫᱟ ᱚᱜᱚᱞ ᱵᱚᱜᱚᱞ ᱨᱮᱱ ᱦᱚᱲ ᱯᱩᱡᱟ ᱞᱟᱹᱜᱤᱫ ᱛᱮ᱾ ᱛᱚ ᱯᱩᱨᱟᱹ ᱫᱚ ᱵᱟᱹᱱᱩᱜ ᱠᱟᱜ ᱜᱮᱭᱟ, ᱛᱷᱚᱲᱟ ᱛᱷᱚᱲᱤ ᱢᱮᱱᱟᱜ ᱠᱟᱫᱟ᱾ ᱛᱚ ᱡᱟᱦᱟᱸ ᱛᱤᱱᱟᱹᱜ ᱤᱧ ᱠᱳᱥᱤᱥ ᱥᱮ ᱡᱟᱦᱟᱸ ᱛᱤᱱᱟᱹᱜ ᱢᱮᱱᱟᱜ ᱠᱟᱫᱟ, ᱤᱧ ᱩᱫᱩᱜ ᱟᱯᱮ ᱠᱟᱱᱟ᱾ ᱦᱳᱭᱛᱳ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱦᱩᱰᱤᱧ ᱢᱟᱪᱷᱟ ᱢᱮᱱᱟᱜ ᱠᱟᱫᱟ ᱡᱷᱤᱸᱜᱟᱹ ᱡᱚ, ᱟᱨ ᱞᱟᱹᱴᱩ ᱫᱚ ᱵᱟᱹᱱᱩᱜ ᱠᱟᱜ ᱜᱮᱭᱟ, ᱯᱩᱡᱟ ᱨᱮᱠᱚ ᱤᱫᱤ ᱵᱟᱲᱟ ᱠᱮᱜᱼᱟ᱾ ᱛᱚ ᱵᱚᱭᱦᱟ, ᱡᱮᱭᱥᱮ ᱤᱧ ᱟᱯᱮᱧ ᱞᱟᱹᱭᱮᱫ ᱯᱮ ᱛᱟᱦᱮᱱᱟ ᱠᱤ ᱩᱞ ᱯᱚᱦᱟ ᱟᱨ ᱥᱟᱹᱜᱩᱱ ᱯᱚᱦᱟᱧ ᱟᱹᱜᱩ ᱞᱮᱜᱼᱟ ᱨᱚᱦᱚᱭ ᱞᱟᱹᱜᱤᱫ ᱛᱮ᱾ ᱛᱚ ᱱᱤᱛᱚᱜ ᱚᱱᱟ ᱠᱷᱚᱡ ᱞᱟᱦᱟᱧ ᱱᱚᱣᱟ ᱡᱮ ᱦᱚᱞᱟ ᱢᱟᱦᱫᱮᱨ ᱨᱮᱭᱟᱜ ᱡᱮ ᱵᱞᱚᱜᱽᱥ ᱨᱮ ᱯᱮ ᱧᱮᱞᱮᱜᱼᱟ, ᱥᱟᱹᱜᱩᱱ ᱯᱚᱦᱟᱧ ᱨᱚᱦᱚᱭ ᱞᱮᱜᱼᱟ᱾ ᱛᱚ ᱚᱱᱟ ᱠᱷᱚᱡ ᱞᱟᱦᱟ ᱦᱚᱸ ᱥᱟᱹᱜᱩᱱ ᱯᱚᱦᱟᱧ ᱨᱚᱦᱚᱭ ᱟᱠᱟᱫ ᱛᱟᱦᱮᱱᱟ᱾ ᱟᱨ ᱱᱚᱣᱟ ᱡᱟᱯᱮ ᱧᱮᱞ ᱮᱫᱟ, ᱱᱚᱣᱟᱴᱟᱜ ᱦᱚᱸ ᱥᱟᱹᱜᱩᱱ ᱯᱚᱦᱟ ᱠᱟᱱᱟ, ᱡᱮ ᱱᱤᱱᱟᱹᱜ ᱠᱟᱹᱴᱤᱡ ᱛᱟᱦᱮᱸ ᱠᱟᱱᱟ, ᱱᱤᱛᱚᱜ ᱞᱟᱹᱴᱩᱭᱮᱱᱟ᱾ ᱟᱨ ᱩᱞ ᱯᱚᱦᱟ ᱦᱚᱸ ᱢᱮᱱᱟᱜ ᱠᱟᱫᱟ ᱦᱟᱱ ᱦᱟᱱᱛᱮ ᱨᱮ, ᱩᱫᱩᱜ ᱟᱯᱮ ᱠᱟᱹᱱᱟᱹᱧ ᱦᱟᱸᱜ᱾ ᱧᱮᱞ ᱫᱟᱲᱮᱭᱟᱜ ᱠᱟᱱᱟ ᱯᱮ ᱠᱷᱟᱡ, ᱚᱱᱮ ᱞᱟᱝ ᱩᱞ ᱯᱚᱦᱟ ᱚᱱᱛᱮ ᱨᱮ ᱢᱮᱱᱟᱜ ᱠᱟᱫᱟ, ᱧᱮᱞᱚᱜ ᱠᱟᱱ ᱜᱮᱭᱟ᱾ ᱛᱚ ᱟᱨᱦᱚᱸ ᱜᱟᱱ ᱢᱮᱱᱟᱜ ᱠᱟᱫᱟ, ᱦᱟᱱᱛᱮ ᱟᱨᱦᱚᱸ ᱢᱤᱫᱴᱮᱱ ᱢᱮᱱᱟᱜᱼᱟ ᱥᱟᱹᱜᱩᱱ ᱯᱚᱦᱟ᱾ ᱢᱟᱱᱮ ᱯᱩᱨᱟᱹ ᱞᱟᱭᱤᱱ ᱞᱟᱭᱤᱱ ᱛᱮᱞᱮ ᱨᱚᱦᱚᱭ ᱠᱟᱫᱟ ᱟᱞᱮᱭᱟᱜ ᱵᱟᱲᱜᱮ ᱨᱮ, ᱢᱟᱱᱮ ᱡᱚ ᱟᱞᱮᱭᱟᱜ ᱥᱤᱢᱟ ᱠᱟᱱᱟ, ᱵᱟᱲᱜᱮ ᱥᱤᱢᱟ ᱠᱟᱱᱟ, ᱚᱱᱟ ᱵᱟᱲᱜᱮ ᱥᱤᱢᱟ ᱥᱤᱢᱟ ᱛᱮᱞᱮ ᱨᱚᱦᱚᱭ ᱠᱟᱫᱟ ᱥᱟᱹᱜᱩᱱ ᱯᱚᱦᱟ ᱟᱨ ᱩᱞ ᱯᱚᱦᱟ᱾ ᱛᱚ ᱵᱚᱭᱦᱟ ᱠᱚ, ᱫᱚᱢᱮ ᱥᱤᱠᱲᱤᱡ ᱠᱚ ᱜᱮᱜᱮᱨ ᱠᱟᱱᱟ ᱱᱤᱛᱚᱜ ᱫᱚ, ᱟᱫᱚ ᱱᱚᱛᱮ ᱨᱮᱫᱚ ᱵᱟᱹᱧ ᱛᱟᱦᱮᱱᱟ, ᱟᱫᱚ ᱵᱟᱦᱨᱮ ᱥᱮᱫ ᱜᱤᱧ ᱩᱰᱩᱠᱚᱜᱼᱟ, ᱫᱚᱢᱮ ᱥᱤᱠᱲᱤᱡ ᱠᱚ ᱜᱮᱜᱮᱨ ᱠᱟᱱᱟ᱾ ᱡᱟᱸᱜᱟ ᱠᱚᱠᱚ ᱯᱷᱩᱞᱟᱹᱣ ᱠᱮᱫ ᱛᱤᱧᱟᱹ, ᱢᱟᱭᱟᱝ ᱛᱟᱭᱟᱝ ᱠᱚ ᱡᱤᱛᱱᱟ ᱛᱟᱦᱮᱸ ᱠᱟᱱ ᱛᱤᱧᱟᱹ ᱥᱟᱨᱮᱡ, ᱚᱱᱟ ᱦᱚᱸᱠᱚ ᱡᱚᱢ ᱥᱟᱹᱲᱤ ᱠᱮᱫ ᱛᱤᱧᱟᱹ᱾ ᱛᱚ ᱢᱩᱪᱟᱹᱫ ᱨᱮᱫᱚ ᱟᱯᱮ ᱞᱟᱹᱜᱤᱫ ᱛᱮ ᱵᱚᱦᱩᱛ ᱦᱤ ᱠᱷᱩᱵᱥᱩᱨᱚᱛ ᱥᱟ ᱯᱚᱫᱷᱟᱧ ᱩᱫᱩᱜ ᱟᱯᱮᱭᱟ᱾ ᱛᱚ ᱫᱮᱞᱟᱝ ᱵᱟᱦᱨᱮ ᱥᱮᱫ ᱜᱮ ᱩᱰᱩᱠᱚᱜ ᱟᱵᱚᱱ᱾ ᱛᱚ ᱡᱮᱭᱥᱮᱧ ᱞᱟᱹᱭᱮᱫ ᱯᱮ ᱛᱟᱦᱮᱱᱟ, ᱵᱚᱦᱩᱛ ᱠᱷᱩᱵᱥᱩᱨᱚᱛ ᱥᱟ ᱯᱚᱫᱷᱟᱧ ᱩᱫᱩᱜ ᱟᱯᱮᱭᱟ᱾ ᱛᱚ ᱱᱚᱜᱼᱚᱭ ᱱᱚᱰᱮᱧ ᱥᱮᱴᱮᱨ ᱟᱠᱟᱱᱟ᱾ ᱦᱚᱸᱜᱼᱚ ᱱᱚᱣᱟᱴᱟᱜ ᱜᱤᱧ ᱢᱮᱱᱮᱫ ᱛᱟᱦᱮᱱᱟ᱾ ᱱᱚᱣᱟ ᱫᱚ ᱜᱳᱞᱟᱯ ᱵᱟᱦᱟ ᱠᱟᱱ ᱛᱤᱧᱟᱹ, ᱡᱮ ᱤᱧ ᱜᱤᱧ ᱨᱚᱦᱚᱭ ᱠᱟᱫᱟ ᱱᱚᱣᱟ᱾ ᱟᱨ ᱵᱚᱦᱩᱛ ᱟᱪᱪᱷᱟ ᱠᱟᱹᱞᱤ ᱩᱰᱩᱠᱚᱜ ᱠᱟᱱᱟ, ᱟᱨᱦᱚᱸ ᱵᱟᱨᱭᱟ ᱯᱮᱭᱟ ᱦᱚᱸ ᱠᱟᱹᱞᱤ ᱩᱰᱩᱠᱚᱜ ᱠᱟᱱᱟ ᱱᱚᱛᱮ ᱨᱮᱦᱚᱸ᱾ ᱠᱤᱪᱷᱩ ᱫᱤᱱ ᱵᱟᱫ ᱚᱱᱟ ᱦᱚᱸ ᱯᱷᱩᱴᱟᱹᱜᱼᱟ ᱟᱨ ᱵᱟᱦᱟ ᱧᱮᱞ ᱧᱟᱢᱚᱜᱼᱟ᱾ ᱛᱚᱵᱮ ᱵᱚᱭᱦᱟ ᱠᱚ, ᱡᱚᱛᱚ ᱯᱮ ᱧᱮᱞ ᱠᱮᱫᱟ ᱯᱚᱦᱟ, ᱟᱨ ᱱᱤᱛᱚᱜ ᱫᱚ ᱱᱚᱰᱮ ᱠᱷᱚᱱ ᱩᱰᱩᱠ ᱠᱟᱛᱮ, ᱡᱮᱭᱥᱮ ᱠᱤᱧ ᱞᱟᱹᱭᱮᱫ ᱯᱮ ᱛᱟᱦᱮᱱᱟ ᱠᱤ ᱥᱮᱱᱚᱜ ᱤᱧ ᱰᱮᱢ ᱥᱮᱫ ᱟᱨᱤᱧ ᱩᱫᱩᱜ ᱟᱯᱮᱭᱟ ᱚᱸᱰᱮᱱᱟᱜ ᱠᱷᱩᱵᱥᱩᱨᱚᱛ ᱥᱟ ᱱᱟᱡᱟᱨᱟ ᱟᱨ ᱵᱷᱤᱭᱩ ᱤᱧ ᱩᱫᱩᱜ ᱟᱯᱮᱭᱟ ᱚᱸᱰᱮᱱᱟᱜ, ᱡᱚ ᱵᱚᱦᱩᱛ ᱦᱤ ᱥᱟᱱᱫᱟᱨ ᱚᱨ ᱜᱟᱡᱟᱵ ᱨᱮᱭᱟᱜ ᱥᱤᱱ ᱢᱮᱱᱟᱜ ᱟᱠᱟᱫᱟ ᱚᱸᱰᱮ᱾ ᱛᱚ ᱫᱮᱞᱟ ᱵᱚ ᱪᱟᱞᱟᱜᱼᱟ ᱚᱱᱛᱮ ᱜᱮ ᱟᱨ ᱵᱚ ᱧᱮᱞᱟ ᱚᱸᱰᱮᱱᱟᱜ ᱥᱤᱱ᱾ ᱡᱮᱭᱥᱮ ᱠᱤ ᱵᱚᱭᱦᱟᱧ ᱞᱟᱹᱭᱟᱫ ᱯᱮ ᱛᱟᱦᱮᱱᱟ ᱠᱤ ᱪᱟᱞᱟᱜ ᱠᱟᱹᱱᱟᱹᱧ ᱰᱮᱢ ᱥᱮᱫ ᱟᱨ ᱰᱮᱢ ᱨᱮᱭᱟᱜ ᱠᱷᱩᱵᱥᱩᱨᱚᱛ ᱥᱟ ᱵᱷᱤᱭᱩᱧ ᱩᱫᱩᱜ ᱟᱯᱮᱭᱟ᱾ ᱛᱚ ᱱᱤᱛᱚᱜ ᱤᱧ ᱦᱮᱡ ᱠᱟᱱᱟ, ᱱᱚᱣᱟ ᱰᱮᱢ ᱮᱨᱤᱭᱟ ᱥᱮᱫ ᱤᱧ ᱦᱮᱡ ᱠᱟᱱᱟ᱾ ᱟᱨ ᱡᱟ ᱯᱮ ᱱᱚᱛᱮ ᱯᱮ ᱧᱮᱞ ᱮᱫᱟ, ᱱᱚᱛᱮ ᱫᱚ ᱰᱮᱢ ᱨᱮᱭᱟᱜ ᱮᱨᱤᱭᱟ ᱠᱟᱱᱟ ᱟᱨ ᱵᱚᱦᱩᱛ ᱦᱤ ᱠᱷᱩᱵᱥᱩᱨᱚᱛ ᱧᱮᱞᱚᱜ ᱠᱟᱱᱟ᱾ ᱟᱨᱦᱚᱸ ᱞᱟᱦᱟ ᱥᱮᱫ ᱢᱮᱱᱟᱜ ᱠᱟᱫᱟ, ᱟᱨᱦᱚᱸ ᱞᱟᱦᱟ ᱥᱮᱫ ᱤᱧ ᱩᱫᱩᱜ ᱟᱯᱮᱭᱟ᱾ ᱡᱚ ᱱᱚᱸᱰᱮ ᱠᱷᱚᱡ, ᱡᱚ ᱱᱚᱸᱰᱮ ᱡᱤᱛᱱᱟ ᱵᱟᱝ ᱧᱮᱞᱚᱜ ᱠᱟᱱᱟ, ᱩᱥᱮ ᱵᱚᱦᱩᱛ ᱥᱟᱱᱫᱟᱨ ᱢᱮᱱᱟᱜ ᱠᱟᱫᱟ ᱞᱟᱦᱟ ᱨᱮᱭᱟᱜ ᱡᱟᱭᱜᱟ᱾ ᱛᱚ ᱫᱮᱞᱟ ᱵᱚ ᱪᱟᱞᱟᱜᱼᱟ ᱚᱱᱛᱮ ᱟᱨ ᱵᱚ ᱧᱮᱞᱟ ᱚᱸᱰᱮᱱᱟᱜ ᱵᱷᱤᱭᱩ᱾ ᱰᱮᱢ ᱨᱮᱭᱟᱜ ᱞᱟᱛᱟᱨ ᱮᱨᱤᱭᱟ ᱥᱮᱫ ᱱᱤᱛᱚᱜ ᱫᱚ ᱢᱮᱱᱟᱜ ᱞᱮᱭᱟ᱾ ᱟᱨ ᱱᱚᱣᱟ ᱡᱟ ᱯᱮ ᱧᱮᱞ ᱮᱫᱟ, ᱱᱚᱜᱼᱚᱭ ᱞᱟᱝ ᱱᱚᱣᱟ ᱯᱟᱨᱚᱢ ᱠᱟᱛᱮ ᱚᱱᱛᱮ ᱢᱮᱱᱟᱜ ᱠᱟᱫᱟ, ᱰᱮᱢ ᱢᱮᱱᱟᱜ ᱠᱟᱫᱟ, ᱠᱟᱹᱴᱤᱡ ᱢᱟᱨᱟᱝ ᱢᱮᱱᱟᱜ ᱠᱟᱫᱟ, ᱰᱷᱮᱨ ᱞᱟᱹᱴᱩ ᱫᱚ ᱵᱟᱹᱱᱩᱜ ᱟᱠᱟᱫ ᱜᱮᱭᱟ᱾ ᱟᱨ ᱱᱚᱰᱮ ᱫᱟᱜ ᱵᱚᱦᱩᱛ ᱡᱟᱫᱟ ᱢᱮᱱᱟᱜ ᱠᱟᱫᱟ, ᱦᱳ ᱥᱟᱠᱛᱟ ᱦᱟᱭ ᱥᱟᱭᱟᱫ ᱜᱟᱹᱰᱤ ᱱᱚᱰᱮ ᱜᱮᱞᱮ ᱛᱤᱸᱜᱩ ᱦᱚᱴᱚ ᱠᱟᱜᱼᱟ ᱟᱨ ᱛᱟᱲᱟᱢ ᱠᱟᱛᱮ ᱞᱮ ᱥᱮᱱᱚᱜᱼᱟ ᱞᱟᱦᱟ ᱥᱮᱫ᱾ ᱫᱟᱜ ᱫᱚᱢᱮ ᱢᱮᱱᱟᱜ ᱠᱟᱫᱟ᱾ ᱡᱮᱭᱥᱮ ᱱᱤᱛᱚᱜ ᱧᱮᱞ ᱫᱟᱲᱮᱭᱟᱜ ᱯᱮ ᱤᱧᱟᱹᱜ ᱛᱤᱱᱟᱹᱜ ᱡᱟᱸᱜᱟ ᱛᱤᱱᱟᱹᱜ ᱫᱷᱟᱹᱨᱤᱡ ᱵᱚᱞᱚᱜ ᱠᱟᱱ ᱛᱤᱧᱟᱹ ᱵᱷᱤᱛᱨᱤ᱾ ᱛᱚ ᱧᱮᱞ ᱠᱮᱫᱟ ᱯᱮ, ᱟᱨ ᱵᱚᱦᱩᱛ ᱡᱟᱫᱟ ᱫᱟᱜ ᱢᱮᱱᱟᱜ ᱠᱟᱫᱟ᱾ ᱱᱤᱛᱚᱜ ᱪᱟᱞᱟᱜᱼᱟ ᱦᱟᱱᱛᱮ ᱞᱟᱦᱟ ᱥᱮᱫ ᱥᱮᱱᱚᱜ ᱦᱩᱭᱩᱜᱼᱟ, ᱱᱚᱜᱼᱚ ᱱᱚᱛᱮ᱾ ᱟᱨ ᱱᱚᱛᱮ ᱥᱮᱱ ᱠᱟᱛᱮ ᱞᱟᱦᱟᱨᱮ ᱰᱮᱢ ᱢᱮᱱᱟᱜ ᱠᱟᱫᱟ᱾ ᱛᱚ ᱫᱮᱞᱟ ᱵᱚ ᱪᱟᱞᱟᱜ ᱟᱵᱚ ᱚᱱᱟ ᱥᱮᱫ ᱟᱨ ᱵᱚ ᱧᱮᱞᱟ, ᱚᱸᱰᱮᱱᱟᱜ ᱵᱷᱤᱭᱩ ᱵᱚ ᱧᱮᱞᱟ᱾ ᱱᱚᱜᱼᱚᱭ ᱵᱚᱭᱦᱟ, ᱧᱮᱞ ᱫᱟᱲᱮᱭᱟᱜ ᱯᱮ ᱛᱤᱱᱟᱹᱜ ᱨᱟᱥᱛᱟ ᱠᱷᱟᱨᱟᱯ ᱜᱮᱭᱟ ᱱᱚᱸᱰᱮᱱᱟᱜ, ᱟᱨ ᱡᱚᱵᱚᱨᱡᱚᱥᱛᱤ ᱩᱱᱤ ᱜᱟᱹᱰᱤ ᱤᱫᱤ ᱥᱟᱱᱟᱭᱮ ᱠᱟᱱᱟ ᱥᱩᱨ ᱨᱮ᱾ ᱛᱚ ᱧᱮᱞᱮᱭᱟ ᱵᱚ ᱪᱮᱫ ᱞᱮᱠᱟ ᱜᱟᱹᱰᱤ ᱮ ᱨᱟᱠᱟᱵ ᱮᱫᱟᱭ᱾ ᱤᱧ ᱞᱟᱝ ᱪᱷᱟᱹᱯᱨᱤ ᱠᱚᱲᱟ ᱱᱚᱣᱟ ᱴᱷᱮᱡ ᱪᱟᱠᱟ ᱡᱟᱢ ᱦᱚᱪᱚ ᱠᱟᱫᱟ ᱠᱤᱱ ᱜᱟᱹᱰᱤ ᱨᱮᱭᱟᱜ᱾ ᱧᱮᱞ ᱫᱟᱲᱮᱭᱟᱜ ᱯᱮ ᱛᱤᱱᱟᱹᱜ ᱠᱤᱱ ᱫᱷᱟᱥᱟᱣ ᱠᱟᱫᱟ ᱱᱚᱜᱼᱚᱭ ᱞᱟᱝ᱾ ᱟᱨ ᱱᱩᱠᱤᱱ ᱪᱷᱟᱹᱯᱨᱤ ᱠᱚᱲᱟ ᱧᱮᱞ ᱠᱤᱱ ᱢᱮ ᱛᱟᱭᱚᱢ ᱥᱮᱱᱟᱜ ᱛᱤᱱᱟᱹᱜ ᱪᱟᱠᱟ ᱵᱷᱤᱛᱨᱤ ᱵᱚᱞᱚ ᱟᱠᱟᱱᱟ᱾ ᱮᱠᱫᱚᱢ ᱥᱟᱰᱮ ᱜᱮᱭᱟ᱾ ᱱᱩᱠᱤᱱ ᱧᱮᱞ ᱠᱤᱱ ᱯᱮ᱾ ᱵᱟᱦ, ᱫᱟᱲᱮᱭᱟᱫᱟ ᱠᱤᱱ᱾ ᱪᱷᱟᱹᱯᱨᱤ ᱠᱚᱲᱟ ᱠᱟᱱ ᱜᱮᱭᱟ ᱠᱤᱱ ᱱᱩᱠᱤᱱ ᱫᱚ᱾ ᱥᱣᱮᱜ ᱱᱟ ᱵᱚᱥ᱾ ᱛᱚ ᱵᱚᱭᱦᱟ, ᱟᱵᱚᱣᱟᱜ ᱤᱱᱛᱮᱡᱟᱨ ᱪᱟᱵᱟᱭᱮᱱᱟ ᱟᱨ ᱱᱤᱛᱚᱜ ᱤᱧ ᱫᱚᱧ ᱥᱮᱴᱮᱨ ᱠᱟᱱᱟ ᱱᱚᱰᱮ ᱟᱞᱮᱭᱟᱜ ᱰᱮᱢ ᱥᱩᱨ ᱨᱮ᱾ ᱟᱨ ᱱᱚᱣᱟ ᱠᱚᱨᱮ ᱡᱟ ᱯᱮ ᱧᱮᱞ ᱮᱫᱟ, ᱱᱚᱜᱼᱚᱭ ᱞᱟᱝ ᱟᱹᱛᱩᱜ ᱠᱟᱱᱟ, ᱱᱚᱜᱼᱚ ᱱᱚᱛᱮ ᱨᱮ ᱫᱟᱜ ᱟᱹᱛᱩᱜ ᱠᱟᱱᱟ ᱱᱚᱰᱮ ᱠᱷᱚᱡ᱾ ᱛᱚ ᱫᱮᱞᱟᱝ ᱟᱨᱦᱚᱸ ᱥᱩᱨ ᱠᱟᱛᱮᱧ ᱩᱫᱩᱜ ᱟᱯᱮᱭᱟ᱾ ᱱᱚᱜᱼᱚᱭ ᱞᱟᱝ ᱱᱚᱰᱮ ᱫᱟᱜ ᱟᱹᱛᱩᱜ ᱠᱟᱱᱟ᱾ ᱟᱨ ᱦᱟᱱᱮ ᱛᱟᱞᱮ ᱟᱞᱮᱭᱟᱜ ᱪᱷᱳᱴᱟ ᱥᱟ, ᱱᱚᱣᱟ ᱫᱚ ᱰᱮᱢ ᱢᱮᱱᱟᱜ ᱠᱟᱫᱟ ᱪᱷᱳᱴᱟ ᱥᱟ, ᱟᱨ ᱟᱨᱚ ᱛᱟᱭᱚᱢ ᱥᱮᱫ ᱢᱮᱱᱟᱜ ᱠᱟᱫᱟ᱾ ᱡᱚ ᱚᱱᱛᱮ ᱫᱚ ᱱᱤᱛᱚᱜ ᱫᱚ ᱵᱟᱹᱧ ᱥᱮᱱᱚᱜᱼᱟ, ᱪᱤᱠᱟᱹ ᱠᱤ ᱧᱩᱦᱩᱢ ᱤᱫᱤᱜ ᱠᱟᱱᱟ᱾ ᱛᱚ ᱱᱚᱰᱮᱱᱟᱜ ᱡᱤᱛᱱᱟ ᱥᱟᱱᱫᱟᱨ ᱥᱟ ᱵᱷᱤᱭᱩ ᱢᱮᱱᱟᱜ ᱠᱟᱫᱟ, ᱡᱚᱛᱚᱧ ᱟᱯᱮᱧ ᱩᱫᱩᱜ ᱟᱯᱮᱭᱟ᱾ ᱛᱚ ᱵᱟᱱᱟ ᱛᱟᱦᱮᱱ ᱯᱮ ᱵᱷᱤᱰᱤᱭᱳ ᱥᱟᱛᱮ ᱟᱨ ᱧᱮᱞ ᱛᱟᱵᱚᱱ ᱯᱮ᱾ ᱛᱚ ᱵᱚᱭᱦᱟ ᱠᱚ, ᱟᱯᱮ ᱢᱤᱫᱴᱮᱡ ᱪᱤᱡᱽ ᱤᱧ ᱩᱫᱩᱜ ᱟᱯᱮ ᱠᱟᱱᱟ, ᱟᱨ ᱱᱚᱣᱟ ᱪᱤᱡᱽ ᱟᱯᱮ ᱪᱮᱫ ᱯᱮ ᱢᱮᱛᱟᱜ ᱛᱟᱦᱮᱱᱟ ᱟᱯᱮ ᱚᱱᱛᱮ, ᱠᱚᱢᱮᱱᱴ ᱵᱚᱠᱥ ᱨᱮ ᱚᱞ ᱠᱟᱛᱮ ᱯᱮ ᱞᱟᱹᱭᱟ, ᱴᱷᱤᱠ ᱛᱚ? ᱟᱞᱮ ᱫᱚ ᱱᱚᱣᱟ ᱫᱚᱞᱮ ᱢᱮᱛᱟᱜ ᱛᱟᱦᱮᱱᱟ, ᱡᱮᱥᱮ ᱧᱮᱞ ᱫᱟᱯᱮ, ᱱᱚᱣᱟ ᱫᱚᱞᱮ ᱢᱮᱛᱟᱜ ᱛᱟᱦᱮᱱᱟ ᱪᱷᱩᱭᱤ ᱢᱩᱭᱤ ᱞᱮ ᱢᱮᱛᱟᱜ ᱛᱟᱦᱮᱱᱟ᱾ ᱡᱮᱥᱮ ᱡᱚᱴᱮᱜᱟᱯᱮ ᱛᱚ ᱥᱤᱠᱩᱡ ᱜᱚᱫᱚᱜᱼᱟ, ᱴᱷᱤᱠ ᱛᱚ? ᱤᱧ ᱩᱫᱩᱜ ᱟᱯᱮ ᱠᱟᱹᱱᱟᱹᱧ ᱵᱮᱠ ᱠᱮᱢᱮᱨᱟ ᱚᱱ ᱠᱟᱛᱮ, ᱟᱨ ᱟᱯᱮ ᱪᱮᱫ ᱯᱮ ᱢᱮᱛᱟᱜ ᱛᱟᱦᱮᱱᱟ ᱠᱚᱢᱮᱱᱴᱥ ᱵᱚᱠᱥ ᱨᱮ ᱚᱞ ᱠᱟᱛᱮ ᱯᱮ ᱞᱟᱹᱭᱟ᱾ ᱛᱚᱵᱮ ᱵᱚᱭᱦᱟ ᱠᱚ, ᱟᱵᱚᱣᱟᱜ ᱛᱮᱦᱮᱧ ᱨᱮᱭᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱚᱞ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱨᱮᱭᱟᱜ ᱵᱞᱚᱜᱽᱥ ᱨᱮ ᱚᱠᱟᱴᱟᱜ ᱪᱤᱡᱽ ᱯᱮ ᱠᱩᱥᱤᱭᱟᱫᱟ, ᱚᱱᱟ ᱦᱚᱸ ᱠᱚᱢᱮᱱᱴ ᱵᱚᱠᱥ ᱨᱮ ᱚᱞ ᱠᱟᱛᱮ ᱞᱟᱹᱭᱟᱯᱮ᱾ ᱟᱨ ᱛᱮᱦᱮᱧ ᱨᱮᱭᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱟᱨ ᱵᱚ ᱧᱟᱯᱟᱢᱟ ᱱᱮᱠᱥᱴ ᱵᱷᱤᱰᱤᱭᱳ ᱥᱟᱛᱮ ᱜᱟᱯᱟ᱾ ᱛᱚ ᱛᱮᱦᱮᱧ ᱞᱟᱹᱜᱤᱫ ᱛᱮᱫᱚ ᱵᱚᱭᱦᱟ ᱠᱚ ᱥᱟᱱᱟᱢ ᱡᱚᱦᱟᱨ ᱜᱮ᱾ ᱛᱚ ᱡᱟᱦᱟᱸᱭ ᱱᱤᱛ ᱫᱷᱟᱹᱨᱤᱡ ᱪᱮᱱᱮᱞ ᱟᱹᱣᱨᱤ ᱯᱮ ᱥᱟᱵᱥᱠᱨᱟᱭᱤᱵᱟ, ᱛᱚ ᱟᱯᱮ ᱴᱷᱮᱡ ᱱᱮᱦᱚᱨ ᱢᱮᱱᱟᱜ ᱠᱟᱫᱟ ᱠᱤ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱚᱱ ᱫᱚᱦᱚ ᱠᱟᱜ ᱯᱮ, ᱛᱟᱠᱤ ᱱᱚᱝᱠᱟ ᱜᱮ ᱤᱱᱴᱟᱨᱮᱥᱴᱤᱝ ᱟᱨ ᱮᱱᱴᱟᱨᱴᱮᱱᱢᱮᱱᱴ ᱵᱞᱚᱜᱥ ᱟᱯᱮ ᱯᱮ ᱧᱟᱢ ᱢᱟ᱾ ᱛᱚ ᱴᱷᱤᱠ ᱜᱮᱭᱟ ᱵᱚᱭᱦᱟ, ᱛᱮᱦᱮᱧ ᱞᱟᱹᱜᱤᱫ ᱛᱮᱫᱚ ᱵᱟᱭ ᱵᱟᱭ᱾